ᱥᱟᱱᱟᱢ ᱠᱚᱜᱮ ᱨᱚᱲᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱡᱚᱛᱚ ᱜᱮᱵᱚᱱ ᱵᱟᱰᱟᱭ ᱠᱮᱜᱼᱟ, ᱢᱟᱹᱱᱢᱤ ᱦᱚᱯᱚᱱ ᱦᱟᱸᱜ ᱡᱟᱦᱟᱸᱭ ᱫᱚ ᱵᱟᱝ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱚᱠᱟ ᱞᱮᱠᱟ ᱚᱛ ᱛᱮᱠᱤᱱ ᱟᱬᱜᱚᱭᱮᱱᱟ, ᱚᱱᱟ ᱠᱟᱛᱷᱟ ᱢᱟᱵᱚᱱ ᱵᱟᱰᱟᱭ ᱠᱮᱜᱼᱟ᱾ ᱛᱮᱦᱮᱧ ᱫᱚ ᱯᱤᱞᱪᱩ ᱛᱟᱹᱠᱤᱱ ᱚᱠᱟ ᱞᱮᱠᱟ ᱠᱤᱱ ᱦᱟᱨᱟᱭᱮᱱᱟ ᱫᱷᱟᱹᱨᱛᱤ ᱯᱩᱨᱤ ᱨᱮ, ᱚᱱᱟ ᱜᱮᱵᱚᱱ ᱪᱮᱫᱚᱜᱼᱟ᱾ ᱟᱨ ᱡᱩᱫᱤ ᱵᱷᱤᱰᱤᱭᱳ ᱠᱚᱵᱚᱱ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾ ᱫᱮᱞᱟ ᱛᱚᱵᱮ ᱱᱤᱛᱚᱜ ᱫᱚᱵᱚᱱ ᱯᱟᱲᱦᱟᱣ ᱧᱚᱜ ᱞᱮᱱ ᱜᱮ᱾ ᱡᱤᱣᱤ ᱡᱤᱱᱩ ᱠᱚᱦᱚᱸ ᱟᱫᱚ ᱯᱤᱞᱪᱩ ᱛᱤᱠᱤᱱ ᱫᱚ ᱫᱩᱞᱟᱹᱲ ᱟᱛᱮ ᱟᱠᱚ ᱥᱟᱶ ᱠᱚ ᱫᱚᱦᱚ ᱢᱤᱫ ᱠᱮᱫ ᱠᱤᱱ᱾ ᱯᱤᱞᱪᱩ ᱛᱤᱠᱤᱱ ᱦᱚᱸ ᱡᱤᱣᱤ ᱡᱤᱱᱩ ᱠᱚ ᱡᱟᱦᱟᱸ ᱛᱤᱱᱟᱹᱜ ᱜᱮᱠᱚ ᱛᱟᱦᱮᱸ ᱞᱮᱱᱟ ᱫᱷᱟᱹᱨᱛᱤ ᱯᱩᱨᱤ ᱨᱮ, ᱩᱱᱠᱩ ᱥᱟᱞᱟᱜ ᱜᱮᱠᱚ ᱫᱚᱦᱚ ᱠᱮᱫ ᱠᱤᱱᱟ᱾ ᱫᱷᱚᱨᱢᱚ ᱡᱟᱦᱟᱸ ᱠᱟᱦᱮᱫ ᱮ ᱚᱝ ᱞᱟᱜᱼᱟ, ᱚᱱᱟ ᱫᱟᱲᱮ ᱛᱮᱜᱮ ᱩᱱᱠᱤᱱ ᱦᱚᱸ ᱡᱤᱣᱤ ᱡᱤᱱᱩ ᱠᱚᱦᱚᱸ ᱯᱤᱞᱪᱩ ᱛᱤᱠᱤᱱ ᱫᱚ ᱪᱮᱠᱟ ᱦᱚᱸ ᱵᱟᱠᱚ ᱪᱤᱠᱟᱹ ᱞᱮᱫ ᱠᱤᱱᱟ᱾ ᱪᱤᱞᱤ ᱦᱚᱸ ᱩᱱᱠᱤᱱ ᱫᱚ ᱵᱟᱠᱚ ᱵᱟᱹᱲᱤᱡ ᱠᱟᱹᱭ ᱞᱮᱫ ᱠᱤᱱ᱾ ᱟᱨᱦᱚᱸ ᱵᱤᱪᱠᱚᱢ ᱡᱚᱢᱟᱜ ᱠᱚᱠᱚ ᱟᱹᱜᱩ ᱥᱩᱨᱟᱫ ᱠᱤᱱ᱾ ᱪᱤᱞᱤ ᱦᱚᱸ ᱵᱟᱠᱚ ᱪᱤᱠᱟᱹ ᱞᱮᱫ ᱠᱤᱱᱟ, ᱵᱤᱪᱠᱚᱢ ᱡᱚᱢᱟᱜ ᱠᱚᱠᱚ ᱟᱹᱜᱩ ᱥᱩᱨᱟᱫ ᱠᱤᱱᱟ᱾ ᱟᱢ ᱦᱚᱸ ᱯᱤᱞᱪᱩ ᱛᱤᱠᱤᱱ ᱛᱮᱡ ᱮᱢ ᱪᱮᱨᱮᱡ ᱤᱫᱤ ᱠᱤᱱ᱾ ᱟᱹᱠᱤᱱ ᱫᱚ ᱢᱮᱱᱢᱟ ᱟᱢ ᱫᱚ ᱵᱟᱹᱠᱤᱱ ᱧᱮᱞ ᱧᱟᱢ ᱢᱮ᱾ ᱫᱷᱚᱨᱢᱚ ᱜᱮ ᱯᱤᱞᱪᱩ ᱛᱤᱠᱤᱱ ᱦᱚᱸᱭ ᱛᱮᱡ ᱤᱫᱤ ᱠᱤᱱᱟ ᱟᱨ ᱪᱮᱨᱮᱡ ᱤᱫᱤ ᱠᱤᱱᱟᱭ, ᱠᱤᱱᱛᱩ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱩᱱᱤ ᱫᱷᱚᱨᱢᱚ ᱫᱚ ᱵᱟᱹᱠᱤᱱ ᱧᱮᱞ ᱧᱟᱢᱮᱭᱟ᱾ ᱟᱹᱰᱤ ᱞᱮᱠᱟᱱ ᱜᱮ ᱩᱱᱠᱤᱱ ᱛᱮᱡ ᱟᱢᱮᱢ ᱨᱚᱲ ᱠᱤᱱ᱾ ᱦᱟᱦᱟᱲᱟ ᱥᱮᱞᱮᱫ ᱜᱮ ᱩᱱᱠᱤᱱ ᱨᱚᱲ ᱠᱤᱱ ᱛᱮᱞᱟᱭ ᱛᱟᱢ᱾ ᱫᱷᱚᱨᱢᱚ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱨᱚᱲ ᱮ ᱛᱮᱡ ᱟᱹᱠᱤᱱᱟ, ᱚᱱᱟ ᱦᱚᱸᱠᱤᱱ ᱛᱮᱞᱟᱭᱟ᱾ ᱯᱤᱞᱪᱩ ᱛᱤᱠᱤᱱ ᱦᱚᱸ ᱟᱫᱚ ᱠᱤᱱ ᱦᱟᱨᱟ ᱤᱫᱤᱭᱮᱱ, ᱦᱟᱦᱟᱲᱟ ᱜᱮ ᱟᱢᱟᱜ ᱨᱚᱲ ᱛᱮ ᱨᱚᱲ ᱠᱤᱱ ᱪᱮᱫ ᱠᱮᱫ᱾ ᱫᱷᱚᱨᱢᱚᱣᱟᱜ ᱨᱚᱲ ᱛᱮᱜᱮ ᱩᱱᱠᱤᱱ ᱦᱚᱸ ᱨᱚᱲ ᱠᱤᱱ ᱪᱮᱫ ᱠᱮᱜᱼᱟ᱾ ᱟᱢᱮᱢ ᱧᱮᱞ ᱠᱤᱱ ᱩᱱᱠᱤᱱ ᱚᱠᱟ ᱵᱟᱹᱠᱤᱱ ᱜᱟᱱᱮᱫ ᱠᱷᱟᱱ, ᱚᱱᱟ ᱠᱚᱦᱚᱸ ᱟᱢ ᱫᱚ ᱥᱚᱸᱜᱮᱢ ᱞᱟᱹᱭ ᱥᱟᱰᱮᱭᱟᱠᱤᱱ᱾ ᱚᱱᱟ ᱠᱚᱦᱚᱸ ᱡᱩᱫᱤ ᱯᱤᱞᱪᱩ ᱛᱤᱠᱤᱱ ᱡᱟᱦᱟᱱᱟᱜ ᱠᱚ ᱵᱟᱹᱠᱤᱱ ᱜᱟᱱᱮᱫ ᱜᱚᱫᱮᱜᱼᱟ, ᱮᱱᱠᱷᱟᱱ ᱚᱱᱟ ᱠᱚᱦᱚᱸ ᱫᱷᱚᱨᱢᱚᱭ ᱞᱟᱹᱭ ᱤᱫᱤ ᱜᱚᱫ ᱟᱹᱠᱤᱱ ᱠᱟᱱᱟ ᱛᱟᱦᱮᱸᱫ᱾ ᱯᱤᱞᱪᱩ ᱛᱤᱠᱤᱱ ᱦᱚᱸ ᱟᱫᱚ ᱠᱤᱱ ᱵᱟᱰᱟᱭ ᱛᱤᱭᱳᱜ ᱟᱱ, ᱟᱢ ᱦᱚᱸ ᱚᱠᱟ ᱨᱮᱪᱚ ᱢᱮᱱᱟᱢ, ᱧᱮᱧᱮᱞ ᱠᱟᱱ ᱜᱮᱭᱟᱢ᱾ ᱫᱷᱚᱨᱢᱚ ᱫᱚ ᱵᱟᱹᱠᱤᱱ ᱫᱷᱚᱨᱟᱭᱟ, ᱠᱤᱱᱛᱩ ᱯᱤᱞᱪᱩ ᱛᱤᱠᱤᱱ ᱠᱤᱱ ᱵᱟᱰᱟᱭ ᱠᱮᱜᱼᱟ ᱡᱮ ᱫᱷᱚᱨᱢᱚ ᱚᱠᱟ ᱨᱮᱪᱚ ᱱᱟᱦᱟᱜ ᱢᱮᱱᱟᱭᱟ, ᱩᱱᱤ ᱦᱚᱸᱭ ᱧᱮᱧᱮᱞ ᱠᱟᱱ ᱜᱮᱭᱟ᱾ ᱵᱩᱜᱤ ᱵᱟᱹᱲᱤᱡ ᱠᱚᱦᱚᱸ ᱠᱤᱱ ᱩᱨᱩᱢ ᱤᱫᱤ ᱠᱮᱫ, ᱵᱩᱜᱤ ᱵᱟᱹᱲᱤᱡ ᱠᱚᱦᱚᱸ ᱠᱤᱱ ᱪᱮᱫ ᱤᱫᱤ ᱠᱮᱜᱼᱟ᱾ ᱟᱢ ᱨᱮᱦᱚᱸ ᱥᱟᱦᱟᱲᱟ ᱟᱨ ᱵᱚᱛᱚᱨ ᱦᱮᱡᱟᱫ ᱠᱤᱱ᱾ ᱫᱷᱚᱨᱢᱚ ᱴᱷᱮᱫ ᱦᱚᱸ ᱥᱟᱦᱟᱲᱟ ᱟᱨ ᱵᱚᱛᱚᱨ ᱦᱮᱡᱟᱫ ᱠᱤᱱᱟ᱾ ᱱᱟᱯᱟᱭ ᱛᱮᱜᱮ ᱫᱤᱱ ᱫᱚ ᱟᱫᱚ ᱯᱟᱨᱚᱢ ᱤᱫᱤᱭᱮᱱ᱾ ᱫᱤᱱ ᱫᱚ ᱱᱟᱯᱟᱭ ᱛᱮᱜᱮ ᱯᱟᱨᱚᱢ ᱤᱫᱤᱭᱮᱱᱟ᱾ ᱤᱱᱟᱹ ᱛᱮᱜᱮ ᱟᱹᱠᱤᱱ ᱦᱚᱸᱠᱤᱱ ᱥᱮᱭᱟᱱ ᱤᱫᱤᱭᱮᱱ᱾ ᱤᱱᱟᱹ ᱛᱮᱜᱮ ᱟᱹᱠᱤᱱ ᱦᱚᱸᱠᱤᱱ ᱥᱮᱭᱟᱱ ᱤᱫᱤᱭᱮᱱᱟ᱾ ᱦᱟᱱᱟ ᱱᱟᱣᱟ ᱧᱮᱞᱛᱮ ᱟᱨ ᱠᱟᱹᱢᱤᱛᱮ ᱩᱱᱠᱤᱱ ᱛᱟᱦᱮᱱ ᱥᱩᱞᱮᱱ ᱡᱚᱝ ᱨᱮᱦᱚᱸ ᱜᱮᱭᱟᱱ ᱦᱮᱡᱟᱫ ᱠᱤᱱ᱾ ᱛᱟᱦᱮᱸ ᱟᱹᱥᱩᱞᱚᱜ ᱡᱚᱝ ᱨᱮᱦᱚᱸ ᱩᱱᱠᱤᱱ ᱦᱚᱸ ᱜᱮᱭᱟᱱ ᱦᱮᱡᱟᱫ ᱠᱤᱱᱟ᱾ ᱵᱤᱨ ᱨᱮ ᱥᱮᱸᱜᱮᱞ ᱞᱟᱜᱟᱣᱚᱜ ᱫᱚ ᱡᱚ ᱠᱚ ᱨᱟᱯᱟᱜᱚᱜ, ᱚᱱᱟ ᱡᱚᱢ ᱡᱚᱢ ᱩᱱᱠᱤᱱ ᱤᱥᱤᱱ ᱡᱚᱢ ᱦᱚᱸᱠᱤᱱ ᱪᱮᱫ ᱠᱮᱫ᱾ ᱛᱟᱨᱯᱚᱨᱮ ᱵᱤᱨ ᱠᱚᱨᱮ ᱥᱮᱸᱜᱮᱞ ᱠᱚ ᱞᱟᱜᱟᱣᱜᱼᱟ, ᱚᱱᱟ ᱡᱚ ᱠᱚ ᱨᱟᱯᱟᱜᱚᱜᱼᱟ, ᱚᱱᱟ ᱠᱤᱱ ᱡᱚᱢᱟ, ᱚᱱᱟ ᱡᱚᱢ ᱡᱚᱢ ᱛᱮ ᱤᱥᱤᱱ ᱡᱚᱢ ᱠᱤᱱ ᱪᱮᱫ ᱠᱮᱜᱼᱟ᱾ ᱟᱵᱚ ᱫᱚ ᱱᱚᱜᱼᱚᱭ ᱱᱚᱝᱠᱟ ᱢᱟᱱᱮ ᱤᱥᱤᱱ ᱡᱚᱢ ᱠᱚᱫᱚ ᱵᱚᱱ ᱪᱮᱫ ᱟᱠᱟᱜᱼᱟ᱾ ᱥᱮᱸᱜᱮᱞ ᱨᱮᱭᱟᱜ ᱫᱟᱲᱮ ᱩᱱᱠᱤᱱ ᱟᱫᱚ ᱠᱤᱱ ᱧᱟᱢ ᱠᱮᱫ᱾ ᱤᱥᱤᱱ ᱡᱚᱝ ᱨᱮ ᱨᱟᱵᱟᱝ ᱠᱚᱨᱮ ᱚᱱᱟ ᱠᱤᱱ ᱪᱚᱞ ᱠᱮᱫ᱾ ᱥᱮᱸᱜᱮᱞ ᱨᱮᱱᱟᱝ ᱫᱟᱲᱮ ᱦᱚᱸ ᱩᱱᱠᱤᱱ ᱠᱤᱱ ᱪᱮᱫ ᱠᱮᱜᱼᱟ, ᱟᱨ ᱤᱥᱤᱱ ᱡᱚᱝ ᱨᱮ ᱟᱨ ᱨᱟᱵᱟᱝ ᱠᱚᱨᱮ ᱦᱚᱸ ᱚᱠᱟ ᱞᱮᱠᱟ ᱚᱱᱟ ᱥᱮᱸᱜᱮᱞ ᱛᱮᱠᱚ ᱥᱮᱠᱟᱣᱚᱜᱼᱟ, ᱚᱱᱟ ᱠᱚᱠᱤᱱ ᱪᱮᱫ ᱠᱮᱜᱼᱟ, ᱟᱨ ᱚᱠᱟ ᱞᱮᱠᱟ ᱫᱟᱠᱟ ᱩᱛᱩ ᱠᱚ ᱤᱥᱤᱱᱚᱜ ᱠᱟᱱᱟ, ᱚᱱᱟ ᱠᱚᱠᱤᱱ ᱪᱮᱫ ᱠᱮᱜᱼᱟ᱾ ᱱᱚᱜᱼᱚᱭ ᱱᱚᱝᱠᱟ ᱟᱵᱚ ᱫᱚ ᱛᱟᱦᱮᱸᱫ ᱵᱚᱱ ᱪᱮᱫ ᱞᱟᱜᱼᱟ᱾ ᱛᱟᱦᱮᱸ ᱡᱚᱝ ᱨᱮ, ᱡᱚᱢ ᱧᱩ ᱡᱚᱝ ᱨᱮ ᱡᱤᱱᱩ ᱠᱚᱣᱟᱜ ᱠᱷᱚᱱ ᱫᱤᱱ ᱫᱤᱱ ᱛᱮ ᱩᱱᱠᱤᱱ ᱫᱚᱠᱤᱱ ᱵᱷᱮᱜᱟᱨ ᱤᱫᱤᱭᱮᱱ᱾ ᱛᱟᱨᱯᱚᱨᱮ ᱛᱟᱦᱮᱸ ᱡᱚᱝ ᱨᱮ, ᱡᱚᱢ ᱧᱩ ᱡᱚᱝ ᱨᱮ ᱩᱱᱠᱤᱱ ᱫᱚ ᱫᱤᱱ ᱫᱤᱱ ᱛᱮᱫᱚ ᱡᱤᱣᱤ ᱡᱤᱱᱩ ᱠᱚᱣᱟᱜ ᱠᱷᱚᱱᱟᱜ ᱠᱤᱱ ᱥᱟᱦᱟ ᱤᱫᱤᱭᱮᱱᱟ ᱠᱤᱱ᱾ ᱛᱟᱨᱯᱚᱨᱮ ᱛᱟᱦᱮᱱ ᱥᱩᱞᱮᱱ ᱨᱮᱦᱚᱸ ᱟᱫᱚ ᱯᱤᱞᱪᱩ ᱛᱤᱠᱤᱱ ᱫᱚ ᱡᱤᱣᱤ ᱡᱤᱱᱩ ᱠᱷᱚᱱ ᱫᱚᱠᱤᱱ ᱥᱟᱦᱟ ᱤᱫᱤᱭᱮᱱᱟ᱾ ᱛᱟᱦᱮᱸ ᱟᱹᱥᱩᱞᱚᱜ ᱨᱮᱦᱚᱸ ᱯᱤᱞᱪᱩ ᱛᱤᱠᱤᱱ ᱫᱚ ᱡᱤᱣᱤ ᱡᱤᱱᱩ ᱠᱷᱚᱱᱟᱜ ᱫᱚᱠᱤᱱ ᱥᱟᱦᱟᱭᱮᱱᱟ᱾ ᱟᱨ ᱢᱤᱫᱴᱤᱡ ᱵᱟᱰᱟᱭ ᱡᱚᱝ ᱠᱟᱛᱷᱟ, ᱟᱵᱚ ᱫᱚ ᱪᱮᱫᱟᱜ ᱦᱟᱹᱬᱩ ᱫᱚ ᱵᱟᱵᱚᱱ ᱡᱚᱢ ᱠᱚᱣᱟ? ᱪᱮᱫᱟᱜ ᱪᱮ ᱟᱵᱚ ᱫᱚ ᱥᱮᱫᱟᱭ ᱦᱟᱲᱟᱢ ᱵᱩᱲᱦᱤ ᱵᱟᱨᱭᱟ ᱦᱟᱹᱬᱩ ᱯᱤᱞᱪᱩ ᱛᱤᱠᱤᱱ ᱟᱹᱥᱩᱞ ᱦᱟᱨᱟ ᱫᱩᱜ ᱦᱟᱨᱟ ᱞᱮᱫ ᱠᱤᱱᱟ ᱠᱚ, ᱚᱱᱟᱛᱮ ᱟᱵᱚ ᱫᱚ ᱦᱟᱹᱬᱩ ᱫᱚ ᱵᱟᱵᱚᱱ ᱡᱚᱢ ᱠᱚᱣᱟ᱾ ᱟᱨ ᱡᱩᱫᱤ ᱵᱷᱤᱰᱤᱭᱳ ᱠᱚᱵᱚᱱ ᱠᱩᱥᱤᱭᱟᱜ ᱠᱟᱱᱟ, ᱮᱱᱠᱷᱟᱱ ᱢᱟ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾